ᱥᱟᱱᱟᱢ ᱥᱮᱞᱮᱫ ᱡᱚᱦᱟᱨ᱾ ᱤᱧ ᱥᱟᱨᱱᱟ ᱫᱷᱚᱨᱚᱢ ᱜᱩᱨᱩ ᱪᱮᱞᱟ ᱥᱩᱥᱤᱞ ᱢᱩᱨᱢᱩ ᱛᱤᱧ ᱧᱩᱛᱩᱢ ᱫᱚ, ᱳᱭᱮᱥᱴ ᱵᱮᱝᱜᱚᱞ ᱠᱷᱚᱱᱟᱜ ᱤᱧ ᱞᱟᱹᱭᱮᱫ᱾ ᱜᱩᱨᱩ ᱜᱚᱢᱠᱮ ᱡᱟᱦᱟᱸ ᱫᱷᱚᱨᱢᱚᱣᱟᱜ ᱡᱟᱦᱟᱸᱭ ᱜᱩᱨᱩ ᱜᱚᱢᱠᱮ ᱚᱞ ᱟᱠᱟᱫ ᱦᱤᱛᱟᱹᱞ ᱯᱚᱛᱚᱵ ᱠᱷᱚᱱᱤᱧ ᱞᱟᱹᱭᱮᱫ, ᱥᱟᱨᱱᱟ ᱫᱷᱚᱨᱚᱢ ᱦᱤᱛᱟᱹᱞ ᱟᱯᱲᱟᱝ ᱦᱤᱛᱟᱹᱞ, ᱱᱚᱣᱟ ᱦᱤᱛᱟᱹᱞ ᱯᱚᱛᱚᱵ ᱠᱷᱚᱱ᱾ ᱟᱢ ᱦᱚᱸ ᱟᱢᱟᱜ ᱚᱱᱟ ᱢᱟᱭᱟ ᱞᱮ ᱰᱷᱟᱞᱮ ᱠᱮᱫ ᱢᱮ, ᱯᱷᱟᱝ ᱦᱚᱸ ᱟᱨ ᱧᱩᱛ ᱦᱚᱸ ᱠᱤᱱ ᱱᱮᱦᱚᱨ ᱞᱮ ᱠᱮᱫ ᱢᱮ᱾ ᱟᱢᱟᱜ ᱢᱟᱭᱟ ᱢᱟᱦᱲᱟ ᱫᱟᱲᱮ ᱧᱮᱞ ᱚᱪᱚ ᱠᱟᱛᱮ ᱟᱢ ᱜᱮ ᱩᱨᱩᱢ ᱚᱪᱚ ᱞᱟᱹᱜᱤᱫ ᱟᱢᱛᱮ ᱥᱟᱢᱟᱝ ᱟᱱ᱾ ᱱᱚᱝᱠᱟ ᱜᱮ ᱢᱮᱱ ᱟᱠᱟᱫ, ᱟᱨᱚ ᱢᱮᱱᱟᱜ ᱟᱠᱟᱫ, ᱢᱤᱫ ᱫᱷᱟᱣ ᱛᱮᱫᱚ ᱵᱟᱹᱧ ᱮᱢᱮᱫ ᱵᱷᱤᱰᱤᱭᱳ ᱠᱚᱫᱚ, ᱵᱟᱹᱧ ᱨᱚᱲᱮᱫ, ᱟᱨᱚᱧ ᱨᱚᱲ ᱜᱮᱭᱟ᱾ ᱢᱟ ᱮᱸᱜᱟᱧ ᱠᱚ ᱟᱯᱩᱧ ᱠᱚ ᱡᱟᱦᱟᱸ ᱠᱚᱯᱮ ᱧᱮᱞᱮᱫ ᱛᱟᱵᱚᱱᱟ, ᱱᱚᱣᱟ ᱥᱟᱨᱱᱟ ᱫᱷᱚᱨᱚᱢ ᱥᱟᱨ ᱠᱟᱹᱯᱤ ᱤᱭᱩᱴᱩᱵᱽ ᱪᱮᱱᱮᱞ ᱥᱟᱱᱟᱢ ᱠᱚᱜᱮ ᱥᱟᱵᱥᱠᱨᱟᱭᱤᱵᱽ ᱛᱟᱵᱚᱱ ᱯᱮ, ᱟᱨ ᱱᱚᱝᱠᱟ ᱟᱨᱚᱧ ᱨᱚᱲ ᱛᱟᱵᱚᱱᱟ᱾ ᱥᱟᱨᱱᱟ ᱫᱷᱚᱨᱚᱢ ᱦᱤᱛᱟᱹᱞᱟᱹᱭ ᱢᱟᱨᱟᱝ ᱵᱩᱨᱩ ᱦᱤᱨᱤᱞᱟᱹᱭ, ᱟᱵᱚ ᱥᱟᱱᱛᱟᱲ ᱠᱚᱣᱟᱜ ᱫᱷᱚᱨᱚᱢ ᱫᱚ ᱥᱟᱨᱱᱟ ᱠᱟᱱ᱾ ᱥᱟᱨᱱᱟ ᱫᱷᱚᱨᱚᱢ ᱦᱤᱛᱟᱹᱞᱟᱹᱭ, ᱟᱵᱚ ᱫᱚ ᱡᱟᱦᱮᱨ ᱵᱚᱸᱜᱟ ᱥᱟᱱᱛᱟᱲ ᱠᱟᱱᱟ ᱵᱚᱱ᱾ ᱱᱚᱣᱟ ᱠᱚ ᱢᱮᱱ ᱠᱟᱛᱮᱫ ᱜᱮ ᱱᱚᱰᱮ ᱜᱮᱧ ᱢᱩᱪᱟᱹᱫ ᱠᱮᱫᱟ᱾ ᱥᱟᱱᱟᱢ ᱠᱚᱜᱮ ᱢᱟ᱾